ᱜᱮ ᱥᱟᱱᱟᱢ ᱠᱚ, ᱥᱟᱱᱛᱟᱲᱤ ᱛᱷᱚᱴ ᱯᱷᱮᱥᱵᱩᱠ ᱯᱮᱡᱽ ᱟᱨ ᱤᱭᱩᱴᱩᱵᱽ ᱪᱮᱱᱮᱞ ᱨᱮ ᱟᱯᱮ ᱥᱟᱱᱟᱢ ᱠᱚ ᱥᱟᱹᱜᱩᱱ ᱫᱟᱨᱟᱢ ᱯᱮᱭᱟ᱾ ᱱᱚᱰᱮ ᱦᱟᱸᱜ ᱵᱚᱦᱚᱨᱚᱢᱯᱩᱨ ᱠᱟᱱ ᱜᱮᱭᱟ, ᱟᱨ ᱱᱚᱰᱮ ᱢᱤᱫᱴᱮᱱ ᱰᱤᱮᱢ ᱰᱮᱯᱩᱴᱮᱥᱚᱱ ᱦᱩᱭᱩᱜ ᱠᱟᱱᱟ, ᱚᱱᱟ ᱥᱟᱶ ᱥᱟᱶᱛᱮ ᱢᱤᱪᱷᱤᱞ ᱦᱚᱸᱵᱚᱱ ᱧᱮᱞ ᱧᱟᱢ ᱠᱮᱫᱟ᱾ ᱱᱚᱰᱮ ᱤᱭᱩᱱᱟᱭᱴᱮᱰ ᱯᱷᱚᱨᱚᱢ ᱛᱚᱨᱚᱯ ᱠᱷᱚᱱ ᱱᱚᱰᱮ ᱦᱟᱸᱜ ᱤᱭᱩᱱᱟᱭᱴᱮᱰ ᱯᱷᱚᱨᱚᱢ ᱨᱮᱱ ᱠᱚᱱᱵᱷᱮᱱᱟᱨ ᱜᱚᱢᱠᱮ ᱦᱮᱱᱟᱭ ᱠᱟᱫᱮᱭᱟ, ᱢᱟᱱᱚᱛᱟᱱ ᱢᱤᱥᱛᱤ ᱴᱩᱰᱩ ᱜᱚᱢᱠᱮ᱾ ᱜᱚᱢᱠᱮ, ᱪᱮᱫ ᱞᱟᱹᱜᱤᱫ ᱛᱮᱦᱤᱧ ᱱᱚᱰᱮ ᱯᱮ ᱦᱮᱡ ᱥᱮᱴᱮᱨ ᱠᱟᱱ ᱛᱟᱵᱚᱱᱟ? ᱛᱮᱦᱮᱧ ᱱᱚᱣᱟ ᱢᱩᱨᱥᱤᱫᱟᱵᱟᱫ ᱡᱮᱞᱟ ᱨᱮᱭᱟᱜ ᱵᱚᱦᱚᱨᱚᱢᱯᱩᱨ ᱨᱮ ᱥᱚᱫᱚᱨ ᱥᱚᱦᱚᱨ ᱠᱟᱱᱟ, ᱡᱟᱦᱟᱸ ᱨᱮᱫᱚ ᱰᱤᱮᱢ ᱚᱯᱷᱤᱥ ᱠᱚ ᱠᱟᱱᱟ᱾ ᱟᱫᱚ ᱱᱚᱰᱮ ᱦᱮᱡ ᱦᱩᱭ ᱞᱮᱱᱟ᱾ ᱛᱮᱦᱮᱧ ᱟᱵᱚ ᱵᱚᱱ ᱧᱮᱞ ᱮᱫᱟ ᱜᱚᱴᱟ ᱯᱚᱪᱷᱤᱢ ᱵᱟᱝᱞᱟ ᱡᱟᱛᱟᱛ, ᱯᱚᱪᱷᱤᱢ ᱵᱟᱝᱞᱟ ᱵᱟᱦᱨᱮ ᱵᱷᱟᱨᱚᱛ ᱫᱤᱥᱚᱢ ᱨᱮ ᱟᱹᱰᱤ ᱟᱭᱢᱟ ᱤᱭᱟᱹ ᱨᱮᱜᱮ, ᱯᱚᱱᱚᱛ ᱠᱚᱨᱮ ᱜᱮ ᱟᱵᱚ ᱟᱹᱫᱤᱵᱟᱹᱥᱤ ᱠᱚ ᱪᱮᱛᱟᱱ ᱨᱮ ᱡᱟᱦᱟᱸᱭ ᱟᱹᱫᱤᱵᱟᱹᱥᱤ ᱵᱟᱝ ᱠᱟᱱᱟ ᱠᱚ, ᱱᱚᱝᱠᱟᱱ ᱢᱟᱱᱣᱟ ᱠᱚ ᱥᱮ ᱦᱚᱲ ᱠᱚ ᱟᱵᱚ ᱪᱮᱛᱟᱱ ᱨᱮ ᱡᱟᱹᱛ ᱯᱟᱹᱛ ᱥᱟᱵ ᱨᱟᱠᱟᱵ ᱠᱟᱛᱮ ᱟᱹᱰᱤ ᱟᱭᱢᱟ ᱨᱚᱠᱚᱢ ᱨᱚᱲ ᱞᱤᱥᱞᱟᱹᱣ ᱟᱨ ᱫᱟᱞ ᱛᱚᱞ, ᱟᱨ ᱥᱠᱩᱞ ᱠᱚᱨᱮ, ᱠᱟᱹᱢᱤ ᱡᱟᱭᱜᱟ ᱠᱚᱨᱮ ᱱᱚᱜᱼᱚ ᱱᱚᱝᱠᱟᱱᱟᱜ ᱟᱵᱚᱣᱟᱜ ᱪᱮᱛᱟᱱ ᱨᱮ ᱱᱟᱦᱟᱪᱟᱨ ᱪᱟᱞᱟᱜ ᱠᱟᱱᱟ᱾ ᱱᱚᱣᱟ ᱵᱤᱨᱩᱫᱽ ᱨᱮ ᱰᱤᱮᱢ ᱴᱷᱮᱱ ᱵᱟᱰᱟᱭ ᱦᱚᱪᱚᱭ ᱞᱟᱹᱜᱤᱫ ᱛᱮ ᱟᱨ ᱱᱚᱣᱟ ᱵᱤᱨᱩᱫᱽ ᱨᱮ ᱡᱟᱛᱮ ᱠᱟᱹᱢᱤ ᱦᱚᱨᱟ ᱠᱚ ᱩᱱᱤ ᱦᱚᱸᱭ ᱥᱟᱵ ᱢᱟ, ᱟᱵᱚᱣᱟᱜ ᱪᱮᱫ ᱠᱟᱱᱟ, ᱚᱠᱟ ᱞᱮᱠᱟ ᱮᱴᱠᱮᱴᱚᱬᱮ ᱵᱚᱱ ᱯᱟᱲᱟᱣ ᱠᱟᱱᱟ, ᱱᱚᱜᱼᱚ ᱱᱚᱣᱟ ᱠᱚ ᱩᱱᱤ ᱵᱟᱰᱟᱭ ᱦᱚᱪᱚᱭ ᱞᱟᱹᱜᱤᱫ ᱛᱮᱜᱮ ᱛᱮᱦᱮᱧ ᱟᱞᱮ ᱱᱚᱰᱮ ᱢᱩᱨᱥᱤᱫᱟᱵᱟᱫᱽ ᱨᱮ United Forum of All Adivasi Organization Murshidabad ᱡᱮᱞᱟ ᱥᱟᱠᱷᱟ ᱯᱟᱦᱴᱟ ᱠᱷᱚᱱ ᱱᱚᱰᱮ ᱰᱤᱮᱢ ᱴᱷᱮᱱ ᱰᱮᱯᱩᱴᱮᱥᱚᱱ ᱮᱢ ᱠᱚᱞᱮ ᱦᱮᱡ ᱮᱱᱟ᱾ ᱟᱪᱪᱷᱟ, ᱱᱚᱰᱮ ᱢᱩᱨᱥᱤᱫᱟᱵᱟᱫ ᱡᱮᱞᱟ ᱨᱮᱱᱟᱜ ᱚᱠᱟ ᱠᱚ ᱵᱞᱚᱠ ᱠᱷᱚᱱ ᱦᱚᱲ ᱠᱚ ᱦᱮᱡ ᱥᱮᱴᱮᱨ ᱞᱮᱱᱟ? ᱟᱪᱪᱷᱟ, ᱢᱩᱨᱥᱤᱫᱟᱵᱟᱫ ᱡᱮᱞᱟ ᱨᱮᱭᱟᱜ ᱛᱮᱦᱮᱧ ᱱᱚᱵᱚᱜᱨᱟᱢ, ᱥᱟᱜᱚᱨ ᱫᱤᱜᱷᱤ, ᱱᱚᱛᱮ ᱱᱚᱣᱫᱟ ᱵᱞᱚᱠ, ᱮᱢᱡᱮ ᱵᱞᱚᱠ, ᱦᱚᱸᱜᱼᱚ ᱱᱚᱣᱟ ᱡᱟᱭᱜᱟ ᱠᱚᱨᱮ ᱠᱷᱚᱱ ᱟᱵᱚ ᱥᱟᱱᱛᱟᱲ ᱥᱟᱶᱛᱮ ᱟᱹᱫᱤᱵᱟᱹᱥᱤ ᱜᱟᱛᱟᱠ ᱨᱮ ᱡᱟᱦᱟᱸᱭ ᱠᱚ 40ᱴᱤ ᱢᱮᱱᱟᱜ ᱵᱚᱱᱟ, ᱱᱚᱣᱟ ᱵᱷᱤᱛᱨᱤ ᱨᱮᱱ ᱟᱵᱚ ᱠᱚ ᱦᱮᱡ ᱥᱮᱴᱮᱨ ᱟᱠᱟᱱᱟ ᱟᱨᱠᱤ᱾ ᱤᱭᱩᱱᱟᱭᱴᱮᱰ ᱯᱷᱚᱨᱟᱢ ᱨᱮ ᱢᱩᱨᱥᱤᱫᱟᱵᱟᱫ ᱡᱮᱞᱟ ᱨᱮ ᱚᱠᱟ ᱠᱚ ᱥᱚᱝᱜᱚᱴᱷᱚᱱ ᱡᱚᱲᱤᱛᱚ ᱦᱮᱱᱟᱜ ᱯᱮᱭᱟ? ᱟᱪᱪᱷᱟ, ᱢᱩᱨᱥᱤᱫᱟᱵᱟᱫ ᱡᱮᱞᱟ ᱨᱮ ᱤᱭᱩᱱᱟᱭᱴᱮᱰ ᱯᱷᱚᱨᱟᱢ ᱨᱮ ᱡᱟᱦᱟᱸᱭ ᱠᱚ ᱡᱚᱲᱤᱛᱚ ᱦᱮᱱᱟᱜ ᱠᱚᱣᱟ, ᱢᱤᱫ ᱫᱚ ᱦᱩᱭᱩᱜ ᱠᱟᱱᱟ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱥᱮ ᱟᱥᱮᱠᱟ ᱢᱩᱨᱥᱤᱫᱟᱵᱟᱫ, ᱟᱨ ᱦᱩᱭᱩᱜ ᱠᱟᱱᱟ ᱯᱚᱥᱪᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ ᱢᱩᱨᱥᱤᱫᱟᱵᱟᱫ, ᱤᱱᱟᱹ ᱥᱟᱶᱛᱮ ᱦᱮᱱᱟᱭᱟ ᱟᱹᱫᱤᱵᱟᱹᱥᱤ ᱡᱩᱣᱟᱹᱱ ᱜᱟᱶᱛᱟ ᱢᱩᱨᱥᱤᱫᱟᱵᱟᱫ, ᱟᱹᱫᱤᱵᱟᱹᱥᱤ ᱥᱟᱶᱛᱟ ᱞᱟᱦᱟᱱᱛᱤ ᱵᱟᱹᱭᱥᱤ ᱢᱩᱨᱥᱤᱫᱟᱵᱟᱫ᱾ ᱱᱤᱛᱚᱜ ᱟᱵᱚ ᱥᱟᱶᱛᱮ ᱟᱨᱦᱚᱸ ᱱᱚᱰᱮ ᱱᱟᱦᱟᱜ ᱵᱮᱫᱤᱭᱟ ᱥᱚᱢᱟᱡᱽ ᱠᱚᱞᱭᱟᱱ ᱥᱚᱢᱤᱛᱤ ᱱᱚᱰᱮ ᱠᱚ ᱡᱚᱯᱲᱟᱣ ᱠᱟᱱᱟ᱾ ᱱᱩᱠᱩ ᱫᱚ ᱢᱮᱱᱠᱷᱟᱱ ᱮᱴᱟᱜ ᱰᱤᱥᱴᱨᱤᱠᱴ ᱨᱮᱱ ᱠᱟᱱ ᱛᱟᱵᱚᱱᱟ ᱠᱚ, ᱱᱚᱣᱟ ᱵᱤᱨᱵᱷᱩᱢ ᱨᱮᱱ ᱠᱟᱱ ᱛᱟᱵᱚᱱᱟ ᱠᱚ, ᱱᱩᱠᱩ ᱦᱚᱸ ᱡᱚᱯᱲᱟᱣ ᱢᱮᱱᱟᱜ ᱠᱚᱣᱟ᱾ ᱥᱟᱹᱨᱤ ᱫᱷᱚᱨᱚᱢ ᱵᱟᱹᱭᱥᱤ ᱡᱚᱯᱲᱟᱣ ᱢᱮᱱᱟᱜ ᱠᱚᱣᱟ᱾ ᱱᱚᱜᱼᱚ ᱱᱚᱝᱠᱟ ᱱᱟᱦᱟᱜ ᱟᱴᱴᱤ ᱜᱟᱱ ᱦᱟᱸᱜ ᱥᱚᱝᱜᱚᱴᱷᱚᱱ ᱱᱚᱰᱮ ᱡᱚᱯᱲᱟᱣ ᱢᱮᱱᱟᱜ ᱠᱚᱣᱟ ᱱᱤᱛᱚᱜ᱾ ᱟᱪᱪᱷᱟ, ᱛᱤᱦᱤᱧ ᱦᱟᱸᱜ ᱫᱟᱜ ᱡᱟᱹᱯᱩᱫ ᱨᱮᱦᱚᱸ ᱮᱱᱦᱚᱸ ᱜᱮᱛᱚ ᱱᱟᱭᱛᱮ ᱱᱟᱯᱟᱭ ᱛᱮ ᱢᱤᱪᱷᱤᱞ ᱦᱟᱸᱜ ᱦᱩᱭ ᱥᱟᱹᱛ ᱮᱱᱟ, ᱥᱟᱶᱛᱮ ᱟᱯᱮ ᱦᱚᱸ ᱰᱤᱮᱢ ᱜᱚᱢᱠᱮ ᱴᱷᱮᱱ ᱯᱮ ᱧᱟᱯᱟᱢ ᱦᱮᱡ ᱮᱱᱟ᱾ ᱰᱤᱮᱢ ᱜᱚᱢᱠᱮ ᱪᱮᱫ ᱵᱟᱨᱛᱟᱭ ᱮᱢᱟᱜ ᱯᱮᱭᱟ ᱟᱯᱮ? ᱟᱪᱪᱷᱟ, ᱰᱤᱮᱢ ᱜᱚᱢᱠᱮ ᱴᱷᱮᱱ ᱜᱟᱯᱟᱞᱢᱟᱨᱟᱣ ᱠᱟᱛᱮ ᱡᱟᱦᱟᱸ ᱠᱚ ᱜᱟᱯᱟᱞᱢᱟᱨᱟᱣ ᱦᱩᱭᱱᱟ, ᱯᱟᱹᱦᱤᱞ ᱨᱮᱫᱚ ᱟᱵᱚ ᱢᱩᱨᱥᱤᱫᱟᱵᱟᱫᱽ ᱡᱮᱞᱟ ᱨᱮ, ᱯᱚᱥᱪᱤᱢ ᱵᱟᱝᱞᱟ ᱨᱮᱭᱟᱜ ᱵᱤᱵᱷᱤᱱᱱᱚ ᱡᱟᱭᱜᱟ ᱨᱮ ᱥᱮ ᱡᱮᱞᱟ ᱨᱮ ᱟᱵᱚ ᱢᱟᱱᱮ ᱛᱤᱨᱞᱟᱹ ᱦᱚᱯᱚᱱ ᱵᱚᱱ ᱞᱟᱹᱭ ᱟᱨ ᱠᱚᱲᱟ ᱡᱚᱱᱟ ᱵᱚᱱ ᱞᱟᱹᱭ, ᱱᱩᱠᱩ ᱠᱚ ᱪᱮᱛᱟᱱ ᱨᱮ ᱫᱤᱠᱩ ᱯᱩᱥᱤ ᱦᱚᱛᱮᱛᱮ ᱟᱵᱚ ᱡᱟᱦᱟᱸ ᱵᱚᱱ ᱱᱟᱦᱟᱪᱟᱨ ᱦᱚᱪᱚᱜ ᱠᱟᱱ, ᱚᱱᱮ ᱫᱚ ᱱᱟᱦᱟᱜ ᱤᱧ ᱞᱟᱹᱭ ᱠᱮᱫ, ᱡᱟᱹᱛ ᱯᱟᱹᱛ ᱥᱟᱵ ᱨᱟᱠᱟᱵ ᱠᱟᱛᱮ ᱟᱵᱚ ᱪᱮᱛᱟᱱ ᱨᱮ ᱨᱚᱲ ᱢᱟᱸᱜᱟᱞ, ᱦᱮᱸ, ᱨᱚᱲ ᱞᱤᱥᱲᱟᱹᱣ, ᱛᱟᱨᱯᱚᱨᱮ ᱫᱟᱞ ᱛᱚᱞ ᱡᱟᱦᱟᱸ ᱠᱚ ᱢᱮᱱᱟᱜᱼᱟ, ᱱᱚᱣᱟ ᱠᱚ ᱪᱮᱛᱟᱱ ᱨᱮ ᱯᱟᱹᱦᱤᱞ ᱜᱟᱞᱢᱟᱨᱟᱣ ᱦᱩᱭᱱᱟ᱾ ᱱᱚᱝᱠᱟ ᱞᱮᱠᱟᱱᱟᱜ ᱯᱮᱭᱟ ᱜᱷᱚᱴᱚᱱᱟ ᱟᱵᱚ ᱥᱟᱨᱟ ᱯᱚᱥᱪᱤᱢ ᱵᱟᱝᱞᱟ ᱨᱮ ᱢᱤᱫ ᱞᱮᱠᱟᱱᱟᱜ ᱡᱟᱦᱟᱸ ᱩᱭᱦᱟᱹᱨ ᱥᱟᱠᱟᱢ ᱥᱮ ᱢᱮᱢᱳᱨᱮᱱᱰᱟᱢ ᱮᱢ ᱟᱠᱟᱱᱟ, ᱚᱱᱟ ᱨᱮᱫᱚ ᱩᱱᱠᱩ ᱦᱚᱸ ᱚᱞ ᱛᱤᱭᱳᱜ ᱦᱩᱭ ᱟᱠᱟᱱᱟ᱾ ᱢᱤᱫ ᱫᱚ ᱦᱩᱭᱩᱜ ᱠᱟᱱᱟ ᱱᱚᱰᱮ ᱟᱵᱚ ᱵᱚᱨᱫᱷᱚᱢᱟᱱ ᱡᱮᱞᱟ ᱨᱮᱱ ᱠᱟᱱᱟᱭ ᱥᱨᱟᱵᱚᱱᱛᱤ ᱢᱟᱱᱰᱤ ᱢᱮᱱᱛᱮ, ᱱᱩᱭ ᱫᱚ ᱠᱷᱚᱲᱜᱨᱟᱢ ᱤᱱᱫᱨᱟᱱᱤ ᱡᱳᱛᱤᱱᱫᱨᱚ ᱥᱚᱨᱚᱞᱟ ᱜᱟᱨᱞᱥ ᱦᱟᱭ ᱥᱠᱩᱞ ᱨᱮ ᱢᱮᱰᱟᱢ ᱠᱟᱱ ᱛᱟᱵᱚᱱᱟᱭ᱾ ᱱᱩᱭ ᱦᱚᱸ ᱚᱸᱰᱮ ᱚᱱᱠᱟᱜᱮ ᱟᱭᱟᱜ ᱡᱟᱦᱟᱸ ᱱᱮᱡᱽᱡᱚ ᱫᱟᱹᱵᱤ ᱪᱷᱩᱴᱤ, ᱢᱮᱱᱫᱚ ᱠᱟᱹᱴᱤᱡ ᱜᱤᱫᱽᱨᱟᱹ ᱠᱚ ᱛᱟᱦᱮᱱ ᱠᱷᱟᱱ ᱱᱩᱠᱩ ᱜᱤᱫᱽᱨᱟᱹ ᱡᱟᱭ ᱡᱚᱛᱚᱱ ᱠᱚ ᱞᱟᱹᱜᱤᱫ ᱡᱟᱦᱟᱸ ᱪᱷᱩᱴᱤ ᱠᱚ ᱧᱟᱢᱟ, ᱱᱚᱣᱟ ᱚᱸᱰᱮᱱᱤᱡ ᱦᱮᱰ ᱢᱤᱥᱴᱨᱮᱥ ᱴᱷᱮᱡ ᱩᱱᱤ ᱫᱚᱨᱠᱷᱟᱥᱛᱚᱭ ᱮᱢ ᱞᱮᱫᱟ, ᱤᱧ ᱦᱚᱸ ᱪᱷᱩᱴᱤᱧ ᱧᱟᱢ ᱢᱟ ᱥᱮ ᱮᱢᱚᱜ ᱦᱩᱭᱩᱜᱼᱟ᱾ ᱢᱮᱱᱠᱷᱟᱱ ᱫᱤᱱᱮᱨ ᱯᱚᱨ ᱫᱤᱱ, ᱢᱟᱥᱮᱨ ᱯᱚᱨ ᱢᱟᱥ ᱧᱮᱞᱚᱜᱚᱜ ᱠᱟᱱᱟ ᱡᱮ ᱚᱱᱟ ᱪᱷᱩᱴᱤ ᱟᱨ ᱵᱟᱝ ᱮᱢ ᱠᱟᱛᱮ ᱮᱴᱟᱜ ᱮᱴᱟᱜ ᱠᱚᱫᱚ ᱴᱷᱤᱠ ᱴᱷᱟᱠ ᱪᱷᱩᱴᱤ ᱠᱚ ᱧᱟᱢ ᱤᱫᱤᱭᱮᱫᱟ᱾ ᱟᱫᱚ ᱱᱚᱣᱟ ᱞᱟᱹᱜᱤᱫ ᱛᱮᱜᱮ ᱩᱱᱤ ᱠᱮᱴᱮᱡ ᱪᱤᱢᱟᱹᱲ ᱡᱚᱠᱷᱚᱱᱮ ᱞᱟᱹᱭ ᱞᱮᱫᱟ ᱱᱚᱜᱼᱚ ᱱᱚᱣᱟ ᱠᱟᱛᱷᱟ ᱜᱮ, ᱡᱮ ᱡᱚᱛᱚ ᱦᱚᱲ ᱠᱚ ᱧᱟᱢ ᱮᱫᱟ, ᱤᱧ ᱫᱚ ᱵᱟᱹᱧ ᱧᱟᱢ ᱮᱫᱟ, ᱪᱮᱫᱟᱜ? ᱱᱚᱜᱼᱚ ᱱᱚᱣᱟ ᱨᱮ ᱚᱸᱰᱮ ᱜᱨᱩᱯ ᱰᱤ ᱥᱴᱟᱯ ᱡᱟᱦᱟᱸᱭ ᱫᱚ ᱟᱹᱫᱤᱵᱟᱹᱥᱤ ᱵᱟᱝ ᱠᱟᱱᱟᱭ, ᱚ-ᱟᱹᱫᱤᱵᱟᱹᱥᱤ ᱠᱟᱱᱟᱭ, ᱱᱩᱭ ᱦᱚᱛᱮᱛᱮ ᱟᱫᱚ ᱦᱟᱸᱜ ᱡᱟᱹᱛ ᱯᱟᱹᱛ ᱥᱟᱵ ᱨᱟᱠᱟᱵ ᱠᱟᱛᱮ ᱜᱮ ᱞᱟᱹᱭ ᱞᱤᱥᱲᱟᱹᱣ, ᱨᱚᱲ ᱢᱟᱸᱜᱟᱞ, ᱱᱚᱜᱼᱚ ᱱᱚᱝᱠᱟᱱᱟᱜ ᱠᱟᱛᱷᱟ ᱠᱚ ᱦᱩᱭ ᱟᱠᱟᱱᱟ᱾ ᱢᱮᱱᱫᱚ ᱢᱚᱱ ᱚᱱᱛᱚᱨ ᱠᱷᱚᱱ ᱡᱟᱦᱟᱸ ᱠᱚ ᱢᱮᱛᱟᱜ ᱠᱟᱱᱟ ᱛᱟᱹᱠᱤᱡ ᱛᱟᱯᱟᱢ ᱥᱮ ᱱᱤᱨᱡᱟᱛᱚᱱ ᱡᱟᱦᱟᱸ ᱠᱚ ᱢᱮᱛᱟᱜ ᱠᱟᱱᱟ, ᱱᱚᱜᱼᱚ ᱱᱚᱝᱠᱟᱱᱟᱜ ᱚᱱᱱᱟᱭ ᱚᱛᱛᱟᱪᱟᱨ ᱠᱟᱛᱷᱟ ᱵᱟᱨᱛᱟ ᱩᱱᱤ ᱪᱮᱛᱟᱱ ᱨᱮ ᱱᱤᱛ ᱦᱚᱸ ᱪᱟᱞᱟᱜ ᱠᱟᱱ ᱜᱮᱭᱟ, ᱦᱩᱭ ᱟᱠᱟᱱᱟ᱾ ᱟᱫᱚ ᱱᱚᱣᱟ ᱤᱫᱤ ᱠᱟᱛᱮ 25 ᱛᱟᱹᱨᱤᱠᱷ, ᱱᱚᱣᱟ ᱫᱚ 25ᱥᱮ ᱡᱩᱞᱟᱭ, ᱟᱵᱚ ᱢᱩᱨᱥᱤᱫᱟᱵᱟᱫᱽ ᱡᱮᱞᱟ ᱜᱮ ᱯᱚᱥᱪᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ ᱢᱩᱨᱥᱤᱫᱟᱵᱟᱫᱽ ᱡᱮᱞᱟ ᱥᱟᱠᱷᱟ ᱚᱸᱰᱮ ᱦᱮᱰ ᱢᱤᱥᱴᱨᱮᱥ ᱴᱷᱮᱱ ᱜᱟᱞᱢᱟᱨᱟᱣ ᱠᱚ ᱪᱟᱞᱟᱣ ᱞᱮᱱᱟ᱾ ᱩᱱ ᱦᱤᱞᱳᱜ ᱦᱚᱸ ᱦᱮᱰ ᱢᱤᱥᱴᱨᱮᱥ ᱫᱚ ᱡᱮ ᱧᱮᱞ ᱮᱱᱟ, ᱟᱭᱟᱜ ᱫᱚᱥ ᱜᱷᱟᱹᱴ ᱫᱚ ᱩᱱᱤ ᱫᱚ ᱵᱟᱭ ᱜᱚᱰᱟᱣ ᱞᱮᱱᱟ ᱥᱮ ᱵᱟᱭ ᱥᱤᱠᱟᱹᱨ ᱞᱮᱫᱟ᱾ ᱩᱱᱤ ᱞᱟᱹᱭ ᱠᱟᱫᱟ ᱱᱚᱝᱠᱟᱱᱟᱜ ᱠᱳᱱᱳ ᱜᱷᱚᱴᱚᱱᱟ ᱵᱟᱝ ᱜᱷᱚᱴᱟᱣ ᱠᱟᱱᱟ ᱢᱮᱱᱛᱮ᱾ ᱢᱮᱱᱠᱷᱟᱱ ᱱᱤᱛᱚᱜ ᱫᱚ ᱚᱱᱟ ᱜᱷᱚᱴᱚᱱᱟ ᱫᱚ ᱪᱟᱞᱟᱜ ᱠᱟᱱ ᱜᱮᱭᱟ, ᱡᱟᱦᱟᱸ ᱠᱚ ᱢᱮᱛᱟᱜ ᱠᱟᱱᱟ ᱢᱟᱱᱚᱥᱤᱠ ᱴᱚᱨᱪᱟᱨ, ᱡᱟᱦᱟᱸ ᱠᱚ ᱢᱮᱛᱟᱜ ᱠᱟᱱᱟ᱾ ᱢᱮᱱᱫᱚ ᱢᱤᱫ ᱵᱮᱸᱜᱮᱫ ᱛᱮ, ᱟᱢᱟᱜ ᱚᱝᱜᱚ ᱵᱷᱚᱝᱜᱤ ᱛᱮ, ᱦᱮᱸ, ᱪᱚᱞᱚᱱ ᱨᱮ ᱵᱚᱞᱚᱱ ᱨᱮ ᱟᱢ ᱥᱚᱸᱜᱮ ᱡᱟᱦᱟᱸ ᱞᱮᱠᱟᱧ ᱵᱮᱵᱚᱦᱟᱨ ᱞᱮᱠᱷᱟᱡ ᱡᱟᱦᱟᱸ ᱞᱮᱠᱟ ᱦᱩᱭ ᱫᱟᱲᱮᱭᱟᱜᱼᱟ ᱢᱤᱫᱴᱮᱱ ᱦᱚᱲ, ᱦᱮᱸ, ᱩᱱᱤᱢ ᱞᱤᱥᱲᱟᱹᱣ ᱫᱮᱭᱟ ᱢᱮᱱᱛᱮ ᱱᱚᱜᱼᱚ ᱱᱚᱝᱠᱟᱱᱟᱜ ᱚᱛᱛᱟᱪᱟᱨ ᱩᱱᱤ ᱪᱮᱛᱟᱱ ᱨᱮ ᱪᱟᱞᱟᱜ ᱠᱟᱱ ᱜᱮᱭᱟ᱾ ᱟᱫᱚ ᱱᱚᱜᱼᱚ ᱱᱚᱣᱟ ᱜᱮ ᱞᱟᱹᱭ ᱦᱩᱭᱱᱟ, ᱰᱤᱮᱢ ᱥᱟᱦᱮᱵᱽ, ᱱᱚᱜᱼᱚ ᱱᱚᱝᱠᱟᱱᱟᱜ ᱡᱮ ᱜᱷᱚᱴᱚᱱᱟ ᱜᱷᱚᱴᱟᱣ ᱠᱟᱱ, ᱱᱤᱛ ᱫᱷᱟᱹᱨᱤᱡ ᱛᱮᱦᱚᱸ ᱱᱚᱰᱮ ᱰᱤᱟᱭ ᱥᱟᱦᱮᱵᱽ ᱴᱷᱮᱡ ᱤᱧ ᱯᱟᱨᱥᱚᱱᱟᱞᱤᱧ ᱪᱟᱞᱟᱣ ᱠᱟᱱᱟ, ᱢᱮᱱᱠᱷᱟᱱ ᱰᱤᱟᱭ ᱥᱟᱦᱮᱵᱟᱜ ᱥᱚᱢᱚᱭ ᱵᱟᱝ ᱦᱩᱭ ᱠᱟᱱᱟ᱾ ᱛᱟᱦᱚᱞᱮ ᱱᱚᱣᱟ ᱠᱷᱮᱛᱨᱮ ᱨᱮ ᱟᱞᱮᱭᱟᱜ ᱪᱮᱫ ᱠᱚᱨᱚᱱᱤᱭᱚ ᱢᱮᱱᱟᱜᱼᱟ? ᱦᱮᱸ, ᱡᱚᱠᱷᱚᱱ ᱜᱮ ᱠᱮᱴᱮᱡ ᱪᱤᱢᱟᱹᱲ ᱱᱚᱰᱮ ᱱᱟᱦᱟᱜ ᱠᱟᱹᱢᱤ ᱦᱚᱨᱟ ᱞᱮ ᱥᱟᱵ ᱞᱮᱠᱷᱟᱡ, ᱟᱫᱚ ᱩᱱ ᱡᱚᱠᱷᱚᱡ ᱫᱚ ᱛᱟᱦᱚᱞᱮ ᱢᱟᱣᱵᱟᱫᱤ ᱟᱵᱚᱱ ᱦᱟᱸᱜ᱾ ᱱᱚᱣᱟ ᱫᱚᱵᱚᱱ ᱧᱮᱞ ᱟᱹᱜᱩ ᱟᱠᱟᱫᱟ ᱱᱩᱭ ᱥᱚᱨᱠᱟᱨᱟᱜ ᱯᱤᱨᱤᱭᱳᱰ ᱨᱮᱫᱚ᱾ ᱟᱫᱚ ᱱᱚᱣᱟᱭ ᱞᱟᱹᱭ ᱠᱮᱫᱟ, ᱛᱟᱦᱚᱞᱮ ᱥᱯᱮᱥᱤᱯᱷᱤᱠ ᱩᱱᱤ ᱚᱠᱟ ᱚᱠᱟ ᱠᱚ ᱡᱟᱭᱜᱟ ᱨᱮ ᱚᱱᱟ ᱮᱯᱷᱟᱭᱟᱨ ᱠᱟᱫᱟ ᱥᱮ ᱵᱟᱭ ᱮᱯᱷᱟᱭᱟᱨ ᱠᱟᱫᱟ, ᱞᱟᱹᱭ ᱦᱩᱭᱱᱟ, ᱢᱮᱱᱠᱷᱟᱱ ᱮᱯᱷᱟᱭᱟᱨ ᱠᱮᱥ ᱱᱟᱢᱵᱟᱨ ᱫᱚ ᱟᱞᱮ ᱴᱷᱮᱱ ᱵᱟᱝ ᱛᱟᱦᱮᱸ ᱠᱟᱱᱟ, ᱵᱟᱝ ᱵᱟᱲᱟᱭ ᱠᱷᱟᱹᱛᱤᱨ ᱟᱫᱚ ᱚᱱᱟ ᱫᱚ ᱵᱟᱞᱮ ᱞᱟᱹᱭ ᱠᱮᱭᱟ᱾ ᱩᱱᱤ ᱢᱮᱱ ᱠᱮᱫᱟ, ᱥᱯᱮᱥᱤᱯᱷᱤᱠ ᱱᱚᱣᱟ ᱠᱚᱫᱚ ᱚᱱᱟ ᱤᱭᱟᱹ ᱮᱢ ᱛᱟᱵᱚᱱ ᱯᱮ, ᱠᱮᱥ ᱠᱚᱫᱚ ᱮᱢ ᱛᱟᱵᱚᱱ ᱯᱮ᱾ ᱤᱱᱟᱹ ᱠᱟᱛᱮ ᱦᱩᱭᱩᱜ ᱠᱟᱱᱟ, ᱫᱚᱥᱟᱨ ᱫᱚ ᱦᱩᱭᱩᱜ ᱠᱟᱱᱟ ᱯᱷᱩᱞᱚᱱ ᱥᱚᱨᱫᱟᱨ ᱠᱩᱴᱟᱹ ᱨᱮ᱾ ᱱᱚᱰᱮ ᱫᱚ ᱨᱟᱡᱽᱟᱹᱨᱤ ᱵᱷᱤᱛᱨᱤ ᱨᱮᱭᱟᱜ ᱜᱚᱱᱰᱚᱜᱳᱞ ᱠᱟᱱ ᱛᱟᱠᱚᱣᱟ᱾ ᱨᱟᱡᱽᱟᱹᱨᱤ ᱵᱷᱤᱛᱨᱤ ᱨᱮᱭᱟᱜ ᱜᱚᱱᱰᱚᱜᱳᱞ ᱠᱟᱱ ᱨᱮᱦᱚᱸ ᱯᱷᱩᱞᱚᱱ ᱥᱚᱨᱫᱟᱨ ᱩᱱᱤ ᱫᱚ ᱦᱩᱭᱩᱜ ᱠᱟᱱᱟ ᱥᱚᱨᱫᱟᱨ, ᱟᱵᱚ ᱮᱥᱴᱤ ᱜᱟᱛᱟᱠ ᱨᱮᱱ ᱠᱟᱱ ᱜᱮᱭᱟᱭ᱾ ᱱᱩᱠᱩ ᱚᱸᱰᱮ ᱠᱷᱚᱱ ᱟᱠᱚ ᱞᱮᱠᱟᱛᱮ ᱠᱟᱹᱢᱤ ᱦᱚᱨᱟ ᱥᱟᱵ ᱠᱟᱛᱮ ᱦᱚᱸ, ᱯᱨᱚᱛᱤᱵᱟᱫ ᱠᱟᱛᱮ ᱦᱚᱸ ᱩᱱᱠᱩ ᱠᱚ ᱞᱟᱹᱭ ᱞᱮᱫᱟ, ᱟᱞᱮ ᱯᱷᱚᱨᱟᱢ ᱯᱟᱦᱴᱟ ᱠᱷᱚᱱ ᱱᱚᱰᱮ ᱜᱚᱲᱚ ᱜᱚᱯᱚᱲᱚ ᱞᱮ ᱥᱟᱵᱚᱜ ᱠᱟᱱᱟ, ᱚᱱᱟ ᱥᱟᱶᱛᱟ ᱞᱮᱠᱟᱛᱮ, ᱟᱹᱫᱤᱵᱟᱹᱥᱤ ᱞᱮᱠᱟᱛᱮ᱾ ᱚᱱᱟ ᱞᱮᱠᱟᱛᱮ ᱞᱟᱥᱴ ᱡᱟᱦᱟᱸ ᱢᱤᱫᱴᱮᱱ ᱰᱟᱦᱟᱨ ᱮᱥᱮᱫ ᱠᱟᱹᱢᱤ ᱦᱚᱨᱟ ᱚᱸᱰᱮ ᱥᱟᱜᱚᱨ ᱫᱤᱜᱷᱤ ᱨᱮᱠᱚ ᱥᱟᱯᱲᱟᱣ ᱞᱮᱫᱟ, ᱚᱸᱰᱮ ᱯᱷᱚᱨᱟᱢ ᱴᱷᱮᱱ ᱡᱟᱦᱟᱸ ᱵᱩᱫᱤᱞᱟᱹᱭ ᱛᱟᱦᱮᱸ ᱠᱟᱱᱟ, ᱚᱱᱟ ᱠᱷᱟᱹᱛᱤᱨᱟᱜ ᱛᱮ ᱤᱧ ᱯᱟᱨᱥᱚᱱᱟᱞᱤ ᱮᱵᱚᱝ ᱟᱵᱚᱨᱮᱱ ᱠᱤᱪᱷᱩ ᱱᱤᱞᱚᱭ ᱵᱩᱭ ᱛᱟᱦᱮᱸ ᱠᱟᱱᱟ, ᱟᱵᱚᱨᱮᱱ ᱵᱮᱥ ᱠᱤᱪᱷᱩ ᱠᱚ ᱥᱚᱦᱚᱡ ᱞᱮ ᱛᱟᱦᱮᱸ ᱠᱟᱱᱟ᱾ ᱤᱱᱟᱹ ᱯᱚᱨᱮ ᱯᱚᱨᱮᱛᱮ ᱡᱟᱦᱟᱸ ᱧᱮᱞᱚᱜᱚᱜ ᱠᱟᱱᱟ ᱡᱮ ᱩᱱᱤ ᱚᱸᱰᱮᱱᱤᱡ ᱥᱚᱵᱷᱟᱯᱚᱛᱤ, ᱯᱚᱧᱪᱟᱭᱮᱛ ᱥᱚᱢᱤᱛᱤ ᱨᱮᱱ ᱥᱚᱵᱷᱟᱯᱚᱛᱤ ᱢᱚᱥᱤᱭᱩᱨ ᱨᱚᱦᱢᱟᱱ ᱱᱩᱭ ᱫᱚ ᱛᱩᱲᱩᱠ ᱠᱟᱱᱟ᱾ ᱟᱫᱚ ᱱᱩᱭ ᱦᱚᱸ ᱟᱹᱰᱤ ᱟᱭᱢᱟ ᱨᱚᱠᱚᱢ ᱱᱟᱯᱟᱭ ᱜᱮᱭᱟᱭ, ᱩᱢᱩᱠ ᱛᱩᱢᱩᱠ ᱠᱷᱟᱹᱛᱤᱨᱟᱜ ᱛᱮ ᱩᱱᱤ ᱦᱚᱲ ᱠᱚ ᱟᱨᱦᱚᱸ ᱱᱚᱰᱮ ᱠᱷᱚᱱ ᱵᱩᱞᱟᱹᱣ ᱠᱚ ᱞᱟᱹᱜᱤᱫ ᱛᱮ ᱟᱡ ᱡᱮ ᱵᱟᱹᱲᱤᱡ ᱮ ᱠᱟᱹᱢᱤ ᱟᱠᱟᱫᱟ, ᱱᱚᱜᱼᱚ ᱱᱚᱣᱟ ᱠᱷᱚᱱ ᱦᱚᱲᱟᱜ ᱢᱚᱱ ᱮᱸᱰᱮᱞ ᱞᱟᱹᱜᱤᱫ ᱛᱮ ᱚᱸᱰᱮ ᱡᱩᱞᱟᱭ ᱨᱮᱭᱟᱜ ᱜᱮ 11-12 ᱛᱟᱹᱨᱤᱠᱷ ᱥᱮᱫ ᱠᱤᱪᱨᱤᱡ ᱠᱷᱟᱹᱰᱣᱟᱹᱜ ᱮᱢᱚᱜ ᱨᱮᱭᱟᱜ ᱢᱤᱫᱴᱮᱱ ᱟᱠᱷᱲᱟᱭ ᱥᱟᱯᱲᱟᱣ ᱠᱮᱫᱟ᱾ ᱠᱤᱪᱷᱩ ᱠᱚ ᱪᱟᱞᱟᱣᱮᱱ ᱛᱟᱵᱚᱱᱟ ᱚᱸᱰᱮ ᱦᱚᱸ᱾ ᱚᱸᱰᱮ ᱦᱚᱸ ᱟᱵᱚᱨᱮᱱ ᱠᱤᱪᱷᱩ ᱥᱟᱱᱛᱟᱞ ᱵᱚᱭᱦᱟ ᱠᱚ ᱚᱸᱰᱮ ᱩᱱᱠᱩ ᱦᱚᱸᱠᱚ ᱞᱟᱹᱭ ᱠᱮᱫᱟ, ᱵᱟᱝ, ᱱᱩᱭ ᱱᱚᱣᱟ ᱠᱟᱛᱷᱟ ᱵᱟᱭ ᱞᱟᱹᱭ ᱠᱟᱫᱟ᱾ ᱟᱫᱚ ᱱᱚᱣᱟ ᱨᱮᱞᱮ ᱢᱮᱛᱟ ᱫᱮᱭᱟ, ᱠᱤᱪᱷᱩᱴᱟ ᱠᱟᱹᱢᱤ ᱞᱟᱦᱟᱣ ᱟᱠᱟᱱ ᱨᱮᱦᱚᱸ ᱱᱤᱛ ᱦᱟᱹᱨᱤᱡ ᱛᱮ ᱩᱱᱤ ᱡᱮ ᱴᱨᱟᱭᱵᱟᱞ ᱮᱴᱨᱚᱥᱤᱴᱤ ᱮᱠᱴ ᱞᱮᱠᱟᱛᱮ ᱩᱱᱤ ᱪᱮᱛᱟᱱ ᱨᱮ ᱮᱯᱷᱟᱭᱟᱨ ᱢᱮᱱᱟᱜ, ᱵᱟᱭ ᱮᱨᱮᱥᱴᱚᱜ ᱠᱟᱱᱟ, ᱱᱚᱜᱼᱚ ᱱᱚᱣᱟ ᱫᱚ ᱟᱞᱮ ᱵᱟᱞᱮ ᱵᱩᱡᱷᱟᱹᱣ ᱫᱟᱲᱮᱭᱟᱜ ᱠᱟᱱᱟ᱾ ᱛᱟᱦᱚᱞᱮ ᱱᱤᱭᱟᱹ ᱠᱷᱮᱛᱨᱮ ᱠᱚᱨᱚᱱᱤᱭᱚ ᱪᱮᱫ ᱠᱟᱱ ᱛᱟᱞᱮᱭᱟ? ᱟᱫᱚ ᱱᱩᱠᱩ ᱦᱟᱸᱜ ᱱᱚᱜᱼᱚ ᱱᱚᱣᱟ ᱠᱷᱮᱛᱨᱮ ᱨᱮ ᱢᱩᱪᱟᱹᱫ ᱩᱛᱛᱚᱨ ᱫᱚ ᱱᱩᱠᱩ ᱫᱚ ᱴᱷᱤᱠ ᱜᱮᱭᱟ, ᱛᱟᱦᱚᱞᱮ ᱱᱚᱣᱟ ᱫᱚ ᱵᱟᱰᱟᱭ ᱧᱟᱢ ᱯᱮ ᱦᱟᱸᱜ, ᱛᱟᱭᱚᱢ ᱛᱮ ᱟᱯᱮ ᱛᱮᱞᱟ ᱮᱢ ᱦᱩᱭᱩᱜᱼᱟ, ᱱᱚᱣᱟ ᱠᱟᱱᱟ ᱦᱟᱸᱜ᱾ ᱟᱨ ᱢᱤᱫᱴᱮᱱ ᱫᱚ ᱦᱩᱭᱩᱜ ᱠᱟᱱᱟ, ᱱᱩᱭ ᱦᱚᱸᱭ ᱵᱚᱨᱫᱷᱚᱢᱟᱱ ᱨᱮᱱ ᱠᱟᱱ ᱛᱟᱵᱚᱱᱟ, ᱱᱚᱵᱚ ᱠᱩᱢᱟᱨ ᱥᱚᱨᱮᱱ ᱠᱚ ᱢᱮᱛᱟᱭᱟ᱾ ᱱᱚᱜᱼᱚ ᱱᱚᱣᱟ ᱳᱭᱮᱢ ᱢᱟᱴᱷ ᱨᱮᱭᱟᱜ ᱯᱩᱨᱩᱵ ᱫᱷᱟᱨᱮ ᱨᱮ ᱯᱟᱵᱽᱞᱤᱠ ᱦᱮᱞᱛᱷ ᱤᱧᱡᱤᱱᱤᱭᱟᱨᱤᱝ, ᱡᱚᱱᱚᱥᱟᱥᱛᱷᱚ ᱠᱟᱨᱤᱜᱚᱨᱤ ᱫᱚᱯᱛᱚᱨ ᱢᱮᱱᱛᱮ ᱢᱤᱫᱴᱮᱱ ᱚᱯᱷᱤᱥ ᱢᱮᱱᱟᱜᱼᱟ, ᱚᱱᱟ ᱫᱚᱯᱛᱚᱨ ᱨᱮ ᱠᱟᱹᱢᱤ ᱛᱟᱵᱚᱱᱟ᱾ ᱚᱸᱰᱮ ᱦᱚᱸ ᱩᱱᱤ ᱫᱚ ᱟᱨᱦᱚᱸ ᱫᱤᱠᱩ ᱪᱷᱟᱹᱛᱤᱠ ᱛᱤᱨᱞᱟᱹ ᱦᱚᱯᱚᱱ ᱴᱷᱮᱱ ᱩᱱᱤ ᱥᱟᱥᱮᱛ ᱦᱚᱪᱚᱜ ᱠᱟᱱᱟ᱾ ᱢᱮᱱᱫᱚ ᱢᱟᱱᱚᱥᱤᱠ ᱴᱚᱨᱪᱟᱨ ᱡᱟᱦᱟᱸ ᱠᱚ ᱢᱮᱛᱟᱜ ᱠᱟᱱᱟ, ᱡᱟᱹᱛ ᱯᱟᱹᱛ ᱤᱫᱤ ᱠᱟᱛᱮ ᱩᱱᱤ ᱥᱟᱢᱟᱝ ᱨᱮ ᱜᱟᱞᱢᱟᱨᱟᱣ, ᱦᱮᱸ, ᱱᱩᱭ ᱫᱚ ᱪᱮᱫ ᱦᱚᱸ ᱵᱟᱭ ᱵᱟᱲᱟᱭᱟ, ᱪᱮᱫ ᱮ ᱪᱤᱠᱟ ᱫᱟᱲᱮᱭᱟᱜᱼᱟ, ᱦᱮᱸ, ᱱᱚᱜᱼᱚ ᱱᱚᱝᱠᱟᱱᱟᱜ, ᱦᱮᱸ, ᱱᱩᱠᱩ ᱫᱚ ᱠᱟᱹᱴᱤᱡ ᱡᱟᱹᱛ ᱠᱟᱱᱟ ᱠᱚ, ᱱᱚᱜᱼᱚ ᱱᱚᱝᱠᱟᱱᱟᱜ ᱨᱤᱥᱲᱟᱹᱣ᱾ ᱩᱱᱤ ᱦᱚᱸ ᱟᱡ ᱨᱮᱱ ᱫᱚᱯᱛᱚᱨ ᱨᱮᱱ ᱡᱟᱦᱟᱸᱭ ᱵᱚᱥ ᱠᱟᱱᱟᱭ, ᱩᱱᱤ ᱴᱷᱮᱱ ᱚᱱᱟ ᱞᱟᱹᱜᱤᱫ ᱛᱮ ᱫᱚᱨᱵᱟᱨ ᱞᱟᱹᱜᱤᱫ ᱛᱮ ᱵᱟᱵᱟᱨ ᱫᱷᱟᱣ ᱮᱯᱞᱤᱠᱮᱥᱚᱱ ᱮ ᱮᱢ ᱠᱟᱫᱟ, ᱢᱮᱱᱠᱷᱟᱱ ᱱᱚᱣᱟ ᱥᱚᱨᱦᱟᱭ ᱨᱮ ᱵᱟᱭ ᱧᱟᱢ ᱠᱟᱜ ᱠᱷᱟᱹᱛᱤᱨᱟᱜ ᱛᱮ ᱩᱱᱤ ᱦᱚᱸ ᱟᱵᱚ ᱴᱷᱮᱱᱮ ᱫᱚᱨᱠᱷᱟᱥᱛᱚ ᱠᱟᱫᱟ᱾ ᱚᱱᱟ ᱞᱮᱠᱟᱛᱮ ᱱᱩᱠᱩ ᱯᱮ ᱦᱚᱲᱟᱜ ᱧᱩᱛᱩᱢ ᱫᱚ ᱚᱞ ᱳᱵᱷᱟᱨ ᱳᱭᱮᱥᱴ ᱵᱮᱝᱜᱚᱞ ᱨᱮ ᱡᱟᱦᱟᱸ ᱢᱮᱢᱳᱨᱮᱱᱰᱟᱢ ᱥᱮ ᱩᱭᱦᱟᱹᱨ ᱥᱟᱠᱟᱢ ᱱᱩᱠᱩᱣᱟᱜ ᱫᱚ ᱢᱮᱱᱟᱜᱼᱟ᱾ ᱚᱱᱟ ᱥᱟᱶ ᱥᱟᱶᱛᱮ ᱥᱟᱨᱟ ᱯᱚᱥᱪᱤᱢ ᱵᱟᱝᱞᱟ ᱨᱮᱭᱟᱜ ᱱᱚᱝᱠᱟᱱᱟᱜ ᱜᱷᱚᱴᱚᱱᱟ ᱠᱚᱫᱚ ᱡᱚᱛᱚ ᱚᱞ ᱢᱮᱱᱟᱜᱼᱟ᱾ ᱤᱱᱟᱹ ᱛᱟᱭᱚᱢ ᱫᱚ ᱦᱮᱡ ᱮᱱᱟ ᱡᱮᱞᱟ ᱨᱮᱭᱟᱜ᱾ ᱡᱮᱞᱟ ᱨᱮᱭᱟᱜ ᱠᱷᱮᱛᱨᱮ ᱨᱮᱫᱚ ᱟᱫᱚ ᱟᱹᱰᱤ ᱟᱭᱢᱟ ᱢᱮᱱᱟᱜ ᱨᱮᱦᱚᱸ, ᱱᱚᱰᱮ ᱫᱚ ᱯᱷᱮᱠ ᱮᱥᱴᱤ ᱨᱮᱭᱟᱜ ᱠᱟᱛᱷᱟ ᱞᱟᱹᱭ ᱛᱤᱭᱟᱹᱜ ᱠᱟᱱᱟ᱾ ᱯᱷᱮᱠ ᱮᱥᱴᱤ ᱱᱤᱛᱚᱜ ᱦᱚᱸ ᱪᱟᱞᱟᱜ ᱠᱟᱱ ᱜᱮᱭᱟ, ᱢᱤᱫᱴᱮᱡ ᱵᱚᱱᱫᱚᱜ ᱠᱟᱱ ᱠᱷᱟᱱ ᱵᱟᱨᱭᱟ ᱩᱰᱩᱠᱚᱜ ᱠᱟᱱᱟ᱾ ᱦᱮᱸ, ᱟᱫᱚ ᱱᱚᱣᱟ ᱵᱚᱱᱫᱚ ᱩᱛᱟᱹᱭ ᱨᱮᱭᱟᱜ ᱡᱟᱭᱜᱟ ᱫᱚ ᱪᱮᱫ ᱠᱟᱱᱟ, ᱱᱚᱣᱟ ᱫᱚ ᱦᱚᱨᱟ ᱫᱚ ᱪᱮᱫ ᱠᱟᱱᱟ, ᱱᱤᱭᱟᱹ ᱦᱩᱭᱩᱜ ᱠᱟᱱᱟ ᱠᱟᱛᱷᱟ ᱯᱷᱮᱠ ᱮᱥᱴᱤ ᱪᱮᱛᱟᱱ ᱨᱮ᱾ ᱟᱫᱚ ᱚᱱᱟ ᱵᱟᱵᱚᱫ ᱛᱮ ᱪᱮᱫ ᱮ ᱢᱮᱱ ᱨᱩᱣᱟᱹᱲ ᱠᱮᱫᱟ? ᱟᱪᱪᱷᱟ, ᱱᱚᱣᱟ ᱵᱟᱵᱚᱫ ᱛᱮᱫᱚ ᱩᱱᱤ ᱞᱟᱹᱭ ᱠᱮᱫᱟ ᱡᱮ ᱱᱚᱣᱟ ᱨᱮᱭᱟᱜ ᱠᱟᱹᱢᱤ ᱫᱚ ᱪᱟᱞᱟᱜ ᱠᱟᱱᱟ, ᱢᱮᱱᱠᱷᱟᱱ ᱟᱫᱚ ᱱᱚᱣᱟ ᱨᱮ ᱱᱟᱦᱟᱜ ᱡᱟᱦᱟᱸ ᱞᱮᱠᱟ ᱫᱮᱠᱷᱟᱣ ᱠᱟᱛᱮ ᱠᱩᱞᱤ ᱦᱩᱭ ᱞᱮᱱᱟ, ᱟᱫᱚ ᱚᱱᱟ ᱨᱮᱫᱚ ᱱᱟᱦᱟᱜ ᱩᱱᱤ ᱢᱮᱱ ᱠᱮᱫᱟ, "ᱵᱟᱝ, ᱱᱩᱱᱟᱹᱜ ᱜᱟᱱ ᱜᱟᱞᱢᱟᱨᱟᱣ ᱫᱚ ᱵᱟᱝ, ᱡᱤᱥᱴ ᱟᱠᱟᱨ ᱛᱮ ᱜᱟᱞᱢᱟᱨᱟᱣ ᱛᱟᱵᱚᱱ ᱯᱮ, ᱦᱮᱸ, ᱚᱱᱟ ᱨᱮᱭᱟᱜ ᱛᱮᱞᱟ ᱠᱚᱫᱚ ᱦᱟᱸᱜ ᱛᱟᱭᱚᱢ ᱛᱮᱠᱚ ᱮᱢᱚᱜᱼᱟᱭ ᱟᱨᱠᱤ᱾ ᱟᱡ ᱫᱚ ᱰᱤᱮᱢ ᱫᱚᱭ ᱵᱟᱝ ᱠᱟᱱᱟ, ᱰᱤᱮᱢ ᱨᱮᱱ ᱯᱨᱚᱛᱤᱱᱤᱫᱷᱤ ᱠᱟᱱᱟᱭ᱾ ᱦᱮᱸ, ᱩᱱᱤ ᱫᱚ ᱟᱨᱦᱚᱸ ᱰᱤᱮᱢ ᱴᱷᱮᱱ ᱯᱞᱮᱥᱟ ᱥᱮ ᱦᱟᱭᱟᱨ ᱚᱛᱷᱚᱨᱤᱴᱤ ᱴᱷᱮᱱ ᱯᱞᱮᱥᱟ, ᱛᱟᱨᱯᱚᱨᱮ ᱱᱟᱦᱟᱜ ᱚᱸᱰᱮ ᱠᱷᱚᱱ ᱛᱮᱞᱟ ᱵᱚᱱ ᱧᱟᱢᱟ᱾ ᱤᱱᱟᱹ ᱛᱟᱭᱚᱢ ᱫᱚ ᱡᱚᱢᱤ ᱡᱟᱭᱜᱟ ᱨᱮᱭᱟᱜ ᱠᱟᱛᱷᱟ, ᱡᱚᱢᱤ ᱡᱟᱭᱜᱟ ᱨᱮᱭᱟᱜ ᱡᱟᱦᱟᱸ ᱞᱮᱠᱟ ᱠᱚ ᱱᱟᱦᱟᱪᱟᱨ ᱠᱚᱪᱞᱚᱱ ᱦᱩᱭᱩᱜ ᱠᱟᱱ, ᱡᱟᱦᱟᱸ ᱞᱮᱠᱟ ᱠᱚ ᱮᱲᱮᱭᱮᱫ ᱵᱚᱱ, ᱱᱚᱣᱟ ᱮᱲᱮ ᱮᱯᱮᱲᱮ ᱪᱮᱛᱟᱱ ᱨᱮ ᱢᱤᱫ ᱵᱟᱨ ᱠᱟᱛᱷᱟ ᱞᱟᱹᱭ ᱦᱩᱭᱱᱟ᱾ ᱚᱱᱟ ᱥᱟᱶ ᱥᱟᱶᱛᱮ ᱟᱵᱚᱨᱮᱱ ᱯᱚᱥᱪᱤᱢᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ ᱨᱮᱱ ᱯᱨᱮᱥᱤᱰᱮᱱᱴ ᱜᱚᱢᱠᱮ ᱢᱟᱱᱚᱛᱟᱱ ᱢᱩᱞᱩᱠ ᱪᱟᱸᱫᱽ ᱢᱩᱨᱢᱩ ᱜᱚᱢᱠᱮ ᱚᱸᱰᱮ ᱟᱠᱚᱣᱟᱜ ᱟᱹᱛᱩ ᱨᱮᱭᱟᱜ ᱡᱟᱦᱟᱸ ᱜᱷᱚᱴᱚᱱᱟ ᱜᱷᱚᱴᱟᱣ ᱠᱟᱱᱟ, ᱢᱟᱫᱷᱮᱨ ᱦᱤᱞᱳᱜ ᱦᱚᱞᱟ ᱦᱚᱸ ᱯᱟᱥᱮᱡ ᱜᱷᱚᱴᱚᱱᱟ ᱜᱷᱚᱴᱟᱣ ᱠᱟᱱᱟ, ᱱᱚᱣᱟ ᱪᱮᱛᱟᱱ ᱨᱮ ᱩᱱᱤ ᱩᱴᱤ ᱩᱴᱤ ᱞᱟᱹᱭ ᱠᱮᱫᱟ ᱪᱮᱫ ᱪᱤᱠᱟᱣ ᱠᱟᱱᱟ ᱵᱟᱝ ᱪᱤᱠᱟᱣ ᱠᱟᱱᱟ᱾ ᱛᱚ ᱱᱚᱜᱼᱚ ᱱᱚᱝᱠᱟᱱᱟᱜ ᱜᱷᱚᱴᱚᱱᱟ ᱠᱚ ᱪᱮᱛᱟᱱ ᱨᱮ ᱟᱫᱚ ᱡᱟᱦᱟᱸ ᱛᱮᱞᱟ, ᱥᱚᱴᱷᱤᱠ ᱛᱮᱞᱟ ᱫᱚ ᱢᱩᱞ ᱠᱟᱛᱷᱟ ᱱᱩᱭ ᱫᱚ ᱨᱤᱯᱨᱮᱡᱮᱱᱴᱮᱴᱤᱵᱷ ᱠᱟᱱᱟ, ᱡᱟᱦᱟᱸ ᱞᱮᱠᱟᱛᱮ ᱦᱟᱛᱟᱣᱟ, ᱛᱟᱨᱯᱚᱨᱮ ᱱᱟᱦᱟᱜ ᱩᱱᱤ ᱰᱤᱮᱢ ᱴᱷᱮᱱ ᱮ ᱥᱟᱢᱟᱝᱟ᱾ ᱟᱠᱚᱣᱟᱜ ᱛᱤᱱᱟᱹᱜ ᱜᱟᱱ ᱮᱠᱛᱤᱭᱟᱨ ᱠᱟᱱᱟ, ᱱᱚᱣᱟ ᱫᱚ ᱮᱢᱚᱜ ᱟᱠᱚ ᱥᱮ ᱵᱟᱝ ᱠᱚ ᱮᱢᱚᱜᱼᱟ, ᱱᱤᱭᱟᱹ ᱦᱚᱸ ᱵᱟᱵᱚᱱ ᱞᱟᱹᱭ ᱫᱟᱲᱮᱭᱟᱜ ᱠᱟᱱᱟ᱾ ᱟᱫᱚ ᱚᱱᱟ ᱠᱷᱟᱹᱛᱤᱨᱟᱜ ᱛᱮ ᱱᱩᱭ ᱞᱟᱹᱭ ᱦᱩᱭᱱᱟ, ᱟᱞᱮ ᱫᱚ ᱚᱠᱟᱴᱟᱜ ᱜᱮ ᱵᱟᱞᱮ, ᱛᱮᱦᱮᱧ ᱟᱢ ᱡᱮᱢ ᱞᱟᱹᱞᱟᱹᱭ ᱠᱟᱱᱟ, ᱱᱚᱝᱠᱟ ᱞᱮᱠᱟ ᱜᱟᱞᱢᱟᱨᱟᱣ ᱫᱚ ᱵᱟᱝ, ᱢᱟᱱᱮ ᱫᱮᱠᱷᱟᱣ ᱟᱛᱮ ᱜᱟᱞᱢᱟᱨᱟᱣ ᱫᱚ, ᱩᱱᱠᱩ ᱫᱚᱠᱚ ᱢᱮᱛᱟᱜ ᱠᱟᱱᱟ ᱯᱚᱞᱤᱴᱤᱠᱟᱞ ᱞᱮᱵᱮᱞ ᱨᱮᱭᱟᱜ ᱜᱟᱞᱢᱟᱨᱟᱣ᱾ ᱦᱮᱸ, ᱢᱮᱱᱠᱷᱟᱱ ᱥᱟᱨ ᱦᱩᱡᱩᱨ ᱠᱟᱛᱮ ᱫᱮᱠᱷᱛᱮ ᱦᱚᱵᱮ, ᱚᱢᱩᱠ ᱛᱚᱢᱩᱠ ᱦᱚᱵᱮ᱾ ᱦᱮᱸ, ᱚᱲᱟᱜ ᱠᱷᱚᱡ ᱢᱤᱫᱴᱮᱱ ᱜᱤᱫᱽᱨᱟᱹ ᱯᱟᱲᱦᱟᱣ ᱪᱟᱞᱟᱣ ᱮᱱᱟᱭ, ᱚᱸᱰᱮ ᱢᱩᱠᱷᱚᱥᱛᱚᱭ ᱞᱟᱹᱭ ᱦᱚᱴᱚ ᱠᱟᱫᱟ, "ᱦᱮᱸ, ᱠᱷᱩᱵ ᱵᱷᱟᱞᱚ ᱦᱚᱭᱮᱪᱷᱮ, ᱠᱷᱩᱵ ᱵᱷᱟᱞᱚ ᱦᱚᱭᱮᱪᱷᱮ᱾" ᱟᱫᱚ ᱱᱩᱠᱩ ᱫᱚ ᱱᱤᱛᱤ ᱫᱚ ᱦᱩᱭᱩᱜ ᱠᱟᱱᱟ ᱦᱚᱸᱜᱼᱚ ᱱᱚᱝᱠᱟ, ᱵᱚᱨᱛᱚᱢᱟᱱ ᱥᱚᱨᱠᱟᱨᱟᱜ ᱱᱤᱛᱤ ᱫᱚ ᱦᱚᱸᱜᱼᱚ ᱱᱚᱝᱠᱟ, ᱦᱮᱸ, ᱥᱟᱨ ᱦᱩᱡᱩᱨ ᱫᱮᱠᱷᱵᱮᱱ, ᱚᱢᱩᱠ ᱠᱚᱨᱵᱮᱱ, ᱛᱚᱢᱩᱠ ᱠᱚᱨᱵᱮᱱ, ᱩᱰᱩᱠ ᱦᱤᱡᱩᱜ ᱢᱮ, ᱠᱷᱩᱵ ᱵᱷᱟᱞᱚ ᱰᱮᱯᱩᱴᱮᱥᱚᱱ ᱦᱚᱞᱚ, ᱟᱹᱰᱤ ᱵᱷᱟᱹᱜᱤᱭᱟᱠᱚ ᱱᱩᱠᱩ ᱦᱚᱲ ᱫᱚ, ᱦᱚᱸᱜᱼᱚ ᱱᱚᱝᱠᱟᱱᱟᱜ ᱠᱟᱛᱷᱟ᱾ ᱢᱮᱱᱠᱷᱟᱱ ᱤᱧᱟᱹᱜ ᱫᱤᱨᱜᱷᱚ ᱚᱵᱷᱤᱜᱽᱜᱚᱛᱟ ᱵᱷᱤᱛᱛᱤ ᱛᱮ ᱤᱧ ᱢᱮᱛᱟᱭ ᱠᱟᱱᱟ, ᱚᱞᱚᱜ ᱯᱟᱲᱦᱟᱜ ᱤᱫᱤ ᱠᱟᱛᱮ ᱡᱟᱦᱟᱸ ᱟᱵᱚᱣᱟᱜ ᱰᱤᱢᱟᱱᱰ ᱛᱟᱦᱮᱸ ᱠᱟᱱᱟ, ᱟᱵᱚ ᱵᱤᱥᱮᱥ ᱠᱚᱨᱮ ᱥᱟᱱᱛᱟᱞᱤ ᱢᱤᱰᱤᱭᱟᱢ, ᱤᱧ ᱢᱮᱛᱟ ᱫᱮᱭᱟ, ᱱᱤᱛᱚᱜ ᱦᱚᱸ ᱦᱟᱭ ᱥᱠᱩᱞ ᱨᱮᱭᱟᱜ ᱵᱚᱭᱚᱥ ᱦᱩᱭᱩᱜ ᱠᱟᱱᱟ 14 ᱵᱚᱪᱷᱚᱨ, ᱢᱤᱫᱴᱮᱱ ᱦᱚᱸ ᱢᱟᱥᱴᱟᱨ ᱵᱟᱹᱱᱩᱜ ᱠᱚᱣᱟ, ᱥᱛᱷᱟᱭᱤ ᱥᱤᱠᱠᱷᱚᱠ ᱵᱟᱹᱱᱩᱜ ᱠᱚᱣᱟ, ᱢᱤᱫᱴᱮᱱ ᱵᱟᱨᱭᱟ ᱰᱮᱯᱩᱴᱮᱥᱚᱱ ᱴᱤᱪᱟᱨ ᱛᱮ ᱪᱟᱞᱟᱜ ᱠᱟᱱᱟ ᱱᱚᱰᱮ ᱠᱷᱚᱱ᱾ ᱛᱟᱦᱚᱞᱮ ᱟᱢ ᱨᱮᱱ ᱜᱤᱫᱽᱨᱟᱹ ᱡᱩᱫᱤ ᱱᱚᱝᱠᱟ ᱚᱵᱚᱥᱛᱷᱟ ᱦᱩᱭ ᱠᱚᱜᱼᱟ, ᱟᱢ ᱪᱮᱫ ᱮᱢ ᱪᱤᱠᱟ ᱠᱮᱭᱟ? ᱱᱚᱜᱼᱚ ᱱᱚᱣᱟ ᱡᱟᱭᱜᱟ ᱨᱮ ᱟᱫᱚ ᱵᱮᱡᱟᱨ ᱛᱟᱠᱚ ᱫᱚ ᱩᱱᱠᱩᱣᱟᱜ ᱫᱚ, ᱚᱯᱷᱤᱥᱟᱨᱟᱜ ᱫᱚ᱾ ᱟᱪᱪᱷᱟ ᱜᱚᱢᱠᱮ, ᱠᱷᱟᱴᱚ ᱧᱚᱜ ᱢᱮ ᱦᱟᱸᱜ ᱜᱟᱞᱢᱟᱨᱟᱣ᱾ ᱟᱫᱚ ᱢᱳᱴ ᱠᱟᱛᱷᱟ ᱦᱩᱭᱩᱜ ᱠᱟᱱᱟ, ᱡᱚᱛᱚ ᱨᱮᱭᱟᱜ ᱱᱚᱜᱼᱚᱭ ᱡᱟᱦᱟᱸ ᱠᱚᱞᱮ ᱜᱟᱞᱢᱟᱨᱟᱣ ᱮᱱᱟ, ᱱᱩᱭ ᱫᱚᱭ ᱞᱟᱹᱭ ᱠᱮᱫᱟ, ᱟᱞᱮ ᱫᱚ ᱡᱚᱛᱷᱟᱨᱤᱛᱤ ᱱᱚᱣᱟ ᱫᱚ ᱮᱠᱫᱚᱢ ᱟᱯᱮ ᱚᱱᱟ ᱱᱚᱵᱟᱱᱱᱚ ᱯᱨᱤᱱᱥᱤᱯᱟᱞ ᱥᱮᱠᱨᱮᱴᱟᱨᱤ, ᱪᱤᱯ ᱥᱮᱠᱨᱮᱴᱟᱨᱤ ᱡᱟᱦᱟᱸᱭ ᱴᱷᱮᱱ ᱯᱮ ᱱᱚᱣᱟ ᱠᱩᱠᱩᱞ ᱯᱮ ᱢᱮᱱ ᱠᱟᱜ ᱞᱮᱭᱟ, ᱟᱸᱡᱚᱢ ᱠᱮᱫᱟᱞᱮ, ᱟᱞᱮᱭᱟᱜ ᱠᱤᱪᱷᱩ ᱨᱤᱠᱚᱢᱮᱱᱰᱮᱥᱚᱱ ᱠᱟᱛᱮ ᱚᱱᱟ ᱠᱚᱫᱚᱞᱮ ᱠᱩᱞᱟ, ᱟᱨ ᱚᱱᱠᱟ ᱞᱮᱠᱟ ᱛᱮᱞᱟ ᱦᱮᱡ ᱞᱮᱱᱠᱷᱟᱱ ᱚᱱᱟ ᱫᱚ ᱱᱟᱦᱟᱜ ᱠᱟᱹᱢᱤ ᱨᱮ ᱡᱚᱡᱟᱜᱼᱟ᱾ ᱟᱪᱪᱷᱟ ᱜᱚᱢᱠᱮ, ᱦᱟᱸᱜ ᱢᱩᱨᱥᱤᱫᱟᱵᱟᱫᱽ ᱡᱮᱞᱟ ᱥᱟᱶ ᱥᱟᱶᱛᱮ ᱟᱨ ᱚᱠᱟ ᱠᱚ ᱡᱮᱞᱟ ᱨᱮ ᱱᱚᱝᱠᱟᱱᱟᱜ ᱠᱟᱹᱢᱤ ᱦᱚᱨᱟ ᱯᱮ ᱥᱟᱵ ᱥᱟᱯᱲᱟᱣ ᱠᱟᱫᱟ ᱯᱷᱳᱨᱟᱢ ᱛᱚᱨᱚᱯ ᱠᱷᱚᱱ? ᱟᱪᱪᱷᱟ, ᱢᱩᱨᱥᱤᱫᱟᱵᱟᱫᱽ ᱡᱮᱞᱟ ᱥᱟᱶ ᱥᱟᱶᱛᱮ ᱟᱵᱚ ᱥᱟᱨᱟ ᱯᱚᱥᱪᱤᱢ ᱵᱟᱝᱞᱟ ᱨᱮ 13ᱴᱤ ᱡᱮᱞᱟ ᱨᱮ ᱦᱩᱭᱩᱜ ᱠᱟᱱᱟ, ᱢᱮᱱᱫᱚ ᱦᱟᱱᱛᱮ ᱱᱚᱨᱛᱷ ᱵᱮᱝᱜᱚᱞ, ᱢᱮᱱᱫᱚ ᱩᱛᱛᱚᱨ ᱫᱤᱱᱟᱡᱽᱯᱩᱨ, ᱫᱚᱠᱠᱷᱤᱱ ᱫᱤᱱᱟᱡᱽᱯᱩᱨ, ᱢᱟᱞᱫᱟ, ᱢᱩᱨᱥᱤᱫᱟᱵᱟᱫᱽ, ᱱᱚᱛᱮ ᱦᱩᱭᱩᱜ ᱠᱟᱱᱟ, ᱦᱮᱸ, ᱫᱚᱠᱠᱷᱤᱱ ᱵᱚᱝᱜᱚ ᱨᱮᱭᱟᱜ ᱡᱟᱦᱟᱸ ᱠᱚ ᱡᱮᱞᱟ ᱦᱮᱱᱟᱜᱼᱟ, ᱢᱮᱫᱽᱱᱤᱯᱩᱨ, ᱵᱟᱸᱠᱩᱲᱟ, ᱡᱷᱟᱲᱜᱨᱟᱢ, ᱵᱚᱨᱫᱷᱚᱢᱟᱱ, ᱯᱩᱨᱵᱚ ᱯᱚᱥᱪᱤᱢ, ᱱᱚᱜᱼᱚ ᱱᱚᱝᱠᱟ ᱞᱮᱠᱟᱛᱮ 13ᱴᱤ ᱡᱮᱞᱟ ᱨᱮ ᱛᱮᱦᱮᱧᱟᱜ ᱱᱚᱣᱟ ᱠᱟᱹᱢᱤ ᱦᱚᱨᱟ ᱫᱚ ᱥᱟᱹᱛ ᱥᱟᱯᱲᱟᱣ ᱠᱟᱱᱟ ᱥᱮ ᱥᱤᱜᱤᱞᱚᱜ ᱠᱟᱱᱟ᱾ ᱟᱪᱪᱷᱟ, ᱟᱭᱢᱟ ᱟᱭᱢᱟ ᱥᱟᱨᱦᱟᱣ᱾ ᱢᱩᱪᱟᱹᱫ ᱨᱮ ᱟᱢᱛᱮ ᱟᱢᱟᱜ ᱩᱯᱨᱩᱢ ᱢᱤᱫ ᱫᱷᱟᱣ ᱞᱟᱹᱭ ᱢᱮ᱾ ᱟᱪᱪᱷᱟ, ᱡᱚᱦᱟᱨ ᱜᱮ᱾ ᱟᱫᱚ ᱤᱧ ᱫᱚ ᱱᱟᱦᱟᱜ ᱱᱚᱣᱟ United Forum of All Adivasi Organization North Bengal Zone ᱨᱮᱱ ᱠᱚᱱᱵᱷᱮᱱᱟᱨ ᱟᱨ ᱢᱟᱫᱟᱨ ᱥᱚᱝᱜᱚᱴᱷᱚᱱ ᱞᱮᱠᱟ ᱛᱮᱫᱚ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱨᱮᱱ ᱥᱩᱛᱨᱮᱛ᱾ ᱡᱚᱦᱟᱨ ᱜᱮ᱾ ᱧᱩᱛᱩᱢ, ᱧᱩᱛᱩᱢ? ᱤᱧᱟᱹᱜ ᱧᱩᱛᱩᱢ ᱫᱚ ᱢᱤᱥᱛᱨᱤ ᱴᱩᱰᱩ᱾ ᱴᱷᱤᱠ ᱜᱮᱭᱟ, ᱥᱟᱨᱦᱟᱣ ᱜᱮ ᱜᱚᱢᱠᱮ᱾